ᱦᱮᱞᱳ ᱜᱟᱛᱮ ᱠᱚ, ᱥᱟᱱᱟᱢ ᱠᱚ ᱡᱚᱦᱟᱨ ᱜᱮ᱾ ᱟᱨ ᱢᱤᱫᱴᱟᱝ ᱱᱟᱣᱟ ᱵᱞᱚᱜ ᱵᱷᱤᱰᱤᱭᱳ ᱨᱮ᱾ ᱛᱮᱦᱮᱧ ᱫᱚ ᱥᱟᱸᱪᱤ ᱠᱷᱚᱱ ᱵᱞᱚᱜ ᱥᱴᱟᱨᱴ ᱦᱩᱭᱩᱜ ᱠᱟᱱᱟ᱾ ᱦᱤᱡᱩᱜ ᱦᱩᱭᱩᱜ ᱠᱟᱱᱟ ᱥᱟᱸᱪᱤ ᱟᱢ ᱵᱟᱜᱟᱱ ᱥᱮᱱ᱾ ᱟᱨ ᱛᱮᱦᱮᱧ ᱫᱚᱵᱚ ᱪᱟᱞᱟᱜᱼᱟ ᱱᱟᱦᱟᱜ ᱯᱟᱲᱟᱞᱟᱠᱷᱟ ᱵᱚ ᱪᱟᱞᱟᱜᱼᱟ᱾ ᱚᱸᱰᱮ ᱯᱨᱳᱜᱨᱟᱢ ᱠᱚ ᱢᱮᱱᱟᱜᱼᱟ᱾ ᱦᱚᱞᱟ ᱢᱟᱦᱫᱮᱨ ᱦᱩᱭᱱᱟ, ᱛᱮᱦᱮᱧ ᱫᱚ ᱯᱷᱟᱭᱱᱮᱞ ᱫᱤᱱ ᱠᱟᱱᱟ᱾ ᱛᱮᱦᱮᱧ ᱫᱚ ᱯᱟᱨᱫᱟ ᱯᱷᱤᱞᱢ ᱢᱮᱱᱟᱜᱼᱟ, ᱟᱨ ᱯᱨᱳᱜᱨᱟᱢ ᱠᱚ ᱢᱮᱱᱟᱜᱼᱟ ᱞᱮᱰᱤᱥ ᱠᱚᱣᱟᱜ᱾ ᱛᱚ ᱪᱟᱞᱟᱜ ᱟᱵᱚᱱ ᱯᱟᱲᱟᱞᱟᱠᱷᱟ᱾ ᱯᱷᱤᱞᱦᱟᱞ ᱱᱤᱛᱚᱜ ᱫᱚᱵᱚ ᱫᱟᱬᱟᱱᱟ ᱠᱟᱹᱴᱤᱡ ᱜᱟᱱ ᱟᱢ ᱵᱟᱜᱟᱱ ᱨᱮ᱾ ᱱᱚᱜᱼᱚᱭ ᱱᱚᱛᱮ ᱨᱮ ᱦᱮᱡ ᱦᱩᱭ ᱠᱟᱱᱟ ᱟᱢ ᱵᱟᱜᱟᱱ᱾ ᱜᱟᱹᱰᱤ ᱠᱚᱫᱚ ᱦᱟᱱᱛᱮ ᱨᱮ ᱯᱟᱨᱠᱤᱝ ᱦᱩᱭ ᱠᱟᱱᱟ᱾ ᱱᱚᱝᱠᱟ ᱢᱟᱨᱟᱝ ᱢᱟᱨᱟᱝ ᱵᱤᱞᱰᱤᱝ ᱠᱚ ᱢᱮᱱᱟᱜᱼᱟ᱾ ᱪᱚᱞᱚ ᱛᱚᱵᱮ ᱠᱟᱹᱴᱤᱡ ᱱᱟᱥᱛᱟᱜ ᱟᱵᱚᱱ, ᱩᱥᱠᱮ ᱵᱟᱫ ᱫᱟᱬᱟᱱ ᱟᱵᱚᱱ᱾ ᱟᱢ ᱵᱟᱜᱟᱱ ᱨᱮᱱᱟᱜ ᱪᱚᱠ ᱨᱮ ᱦᱮᱡ ᱦᱩᱭ ᱠᱟᱱᱟ᱾ ᱚᱱᱛᱮ ᱠᱷᱚᱱᱤᱧ ᱦᱮᱡ ᱮᱱᱟ᱾ ᱱᱚᱛᱮ ᱢᱟᱲᱟᱝ ᱥᱮᱱ ᱚᱸᱰᱮ ᱯᱮᱴᱨᱳᱞ ᱯᱟᱢᱯ ᱢᱮᱱᱟᱜᱼᱟ, ᱢᱚᱞ ᱠᱚ ᱢᱮᱱᱟᱜᱼᱟ ᱚᱸᱰᱮ᱾ ᱟᱨ ᱱᱚᱜᱼᱚ ᱱᱚᱰᱮ ᱠᱟᱱᱟ ᱟᱢ ᱵᱟᱜᱟᱱ᱾ ᱢᱤᱫ ᱫᱷᱟᱣ ᱵᱚ ᱦᱮᱡ ᱞᱮᱱᱟ, ᱯᱤᱪᱷᱞᱟ ᱵᱷᱤᱰᱤᱭᱳ ᱨᱮᱯᱮ ᱧᱮᱞ ᱠᱮᱭᱟ ᱚᱱᱟ ᱩᱞᱮᱱ ᱢᱮᱞᱟ, ᱞᱩᱫᱷᱤᱭᱟᱱᱟ ᱩᱞᱮᱱ ᱢᱮᱞᱟ ᱦᱮᱡ ᱟᱠᱟᱱᱟ᱾ ᱱᱚᱸᱰᱮ ᱵᱚ ᱱᱟᱥᱛᱟᱜᱼᱟ ᱠᱟᱹᱴᱤᱡ ᱜᱟᱱ᱾ ᱪᱚᱞᱚ ᱛᱚᱵᱮ, ᱟᱨ ᱵᱚ ᱫᱟᱬᱟᱱᱟ ᱠᱟᱹᱴᱤᱡ᱾ ᱤᱰᱞᱤ ᱵᱟᱝ ᱧᱟᱢ ᱞᱮᱱᱟ, ᱱᱤᱛᱚᱜ ᱫᱚ ᱠᱟᱹᱴᱤᱡ ᱤᱰᱞᱤ ᱵᱚ ᱡᱚᱢᱟ᱾ ᱱᱚᱸᱰᱮ ᱵᱚ ᱡᱚᱢᱟ ᱢᱤᱥᱴᱤ, ᱢᱤᱥᱴᱤ ᱴᱷᱮᱱ ᱧᱟᱢᱚᱜᱼᱟ᱾ ᱚᱱᱠᱟ ᱢᱮᱱᱟᱜᱼᱟ, ᱛᱚ ᱱᱚᱸᱰᱮ ᱵᱚ ᱡᱚᱢᱟ, ᱱᱚᱸᱰᱮ ᱧᱟᱢᱚᱜᱼᱟ ᱤᱰᱞᱤ᱾ ᱪᱚᱞᱚ᱾ ᱱᱟᱥᱛᱟ ᱦᱮᱡ ᱮᱱᱟ, ᱱᱤᱛᱚᱜ ᱡᱚᱢᱟ ᱵᱚᱱ᱾ ᱱᱚᱣᱟ ᱤᱰᱞᱤ ᱦᱮᱡ ᱮᱱᱟ, ᱪᱚᱞᱚ ᱛᱚᱵᱮ ᱡᱚᱢᱟ ᱵᱚᱱ ᱱᱤᱛᱚᱜ, ᱩᱥᱠᱮ ᱵᱟᱫ ᱵᱚᱱ ᱧᱟᱯᱟᱢᱟ᱾ ᱱᱤᱛᱚᱜ ᱴᱟᱭᱤᱢ ᱦᱩᱭᱩᱜ ᱠᱟᱱᱟ 10 ᱵᱟᱡᱟᱜ ᱠᱟᱱᱟ᱾ ᱢᱚᱞ ᱠᱚ ᱵᱟᱠᱚ ᱠᱷᱩᱞᱟᱹᱣ ᱟᱠᱟᱫᱼᱟ᱾ ᱡᱚᱞᱫᱤ ᱨᱮᱜᱮ ᱦᱮᱡ ᱦᱩᱭ ᱠᱟᱱᱟ᱾ ᱵᱚᱱᱫᱚ ᱵᱚᱱᱫᱚ ᱜᱮᱭᱟ, ᱦᱚᱲ ᱠᱚ ᱟᱹᱣᱨᱤ ᱠᱚ ᱦᱤᱡᱩᱜᱼᱟ᱾ ᱱᱤᱛᱚᱜ ᱠᱚ ᱠᱷᱩᱞᱟᱹᱣᱮᱫᱼᱟ ᱫᱷᱤᱨᱮ ᱫᱷᱤᱨᱮ ᱱᱟᱜ᱾ ᱟᱨ ᱦᱟᱱᱮ ᱢᱟᱲᱟᱝ ᱨᱮ ᱧᱮᱞᱚᱜ ᱠᱟᱱᱟ ᱴᱟᱴᱟ ᱥᱴᱤᱞ, ᱴᱟᱴᱟ ᱥᱴᱤᱞ ᱠᱳᱢᱯᱟᱱᱤ ᱴᱟᱜ ᱱᱚᱸᱰᱮ ᱠᱷᱚᱱ ᱧᱮᱞᱚᱜ ᱠᱟᱱᱟ᱾ ᱚᱱᱟ ᱫᱚ ᱥᱟᱸᱪᱤ ᱡᱟᱭᱜᱟ ᱨᱮ ᱢᱤᱱᱟᱹᱧᱟ᱾ ᱴᱷᱤᱠ ᱜᱮᱭᱟ, ᱪᱚᱞᱚ ᱛᱚᱵᱮ ᱦᱤᱡᱩᱜ ᱟᱵᱚᱱ ᱱᱟᱜ ᱠᱟᱹᱴᱤᱡ ᱜᱷᱟᱹᱲᱤᱡ ᱯᱚᱨᱮ, ᱱᱤᱛᱚᱜ ᱫᱚ ᱴᱟᱭᱤᱢ ᱟᱹᱣᱨᱤ ᱦᱩᱭᱩᱜᱼᱟ᱾ ᱱᱤᱛᱚᱜ ᱧᱩ ᱦᱩᱭᱩᱜ ᱠᱟᱱᱟ ᱯᱤᱰᱤᱭᱮᱴᱟᱨ᱾ ᱥᱮᱛᱟᱜ ᱠᱷᱚᱱ ᱟᱹᱭᱩᱵ ᱮᱱᱟ, ᱟᱹᱭᱩᱵ ᱠᱷᱚᱱ ᱧᱤᱫᱟᱹᱜᱼᱟ ᱯᱟᱞᱮᱱ᱾ ᱮᱠᱫᱚᱢ ᱢᱚᱠᱚᱧ ᱮᱱᱟᱹᱧ ᱤᱧ ᱦᱚᱸ᱾ ᱛᱟᱣ ᱱᱤᱛᱚᱜ ᱵᱟᱹᱠᱤᱱ ᱚᱰᱚᱠᱚᱜ ᱠᱟᱱᱟ ᱢᱟᱹᱞᱤᱠ ᱛᱟᱹᱠᱤᱱ᱾ ᱪᱟᱞᱟᱣ ᱠᱟᱱᱟ ᱠᱤᱱ, ᱢᱤᱴᱤᱝ ᱦᱩᱭᱩᱜ ᱠᱟᱱᱟ ᱛᱟᱠᱚ, ᱪᱮᱫ ᱨᱮᱱᱟᱜ ᱪᱚᱝ, ᱚᱸᱰᱮ ᱥᱟᱸᱪᱤ ᱟᱢ ᱵᱟᱜᱟᱱ ᱴᱷᱮᱱ᱾ ᱛᱤ ᱨᱮᱠᱤᱱ ᱚᱰᱚᱠᱚᱜ ᱠᱟᱱᱟ? ᱵᱟᱲᱟᱞᱟᱠᱷᱟ ᱪᱟᱞᱟᱜ ᱨᱮᱱᱟᱜ ᱯᱨᱳᱜᱨᱟᱢ ᱵᱮᱱᱟᱣ ᱠᱟᱜ ᱟᱹᱧ ᱦᱟᱸᱜ᱾ ᱟᱨ ᱱᱩᱠᱤᱱ ᱫᱚᱢᱮ ᱠᱤᱱ ᱞᱮᱴ ᱮᱜᱼᱟ᱾ ᱛᱟᱣ ᱪᱟᱞᱟᱜ ᱜᱮᱭᱟ ᱵᱚᱱ ᱦᱟᱸᱜ᱾ ᱟᱨ ᱠᱟᱹᱴᱤᱡ ᱤᱧ ᱩᱫᱩᱜ ᱟᱯᱮᱭᱟ ᱪᱮᱫ ᱯᱨᱳᱜᱨᱟᱢ ᱠᱚ ᱦᱩᱭᱩᱜᱼᱟ ᱵᱟᱲᱟᱞᱟᱠᱷᱟ ᱨᱮ, ᱪᱮᱫ ᱞᱮᱠᱟ ᱯᱨᱳᱜᱨᱟᱢ ᱠᱚ ᱦᱩᱭᱩᱜ ᱠᱟᱱᱟ ᱱᱟᱦᱟᱜ᱾ ᱛᱮᱦᱮᱧ ᱯᱟᱨᱫᱟ ᱯᱷᱤᱞᱢ ᱢᱮᱱᱟᱜᱼᱟ, ᱢᱟᱱᱮ ᱱᱟᱭᱤᱴ ᱨᱮᱱᱟᱜ ᱯᱨᱳᱜᱨᱟᱢ ᱠᱚ ᱢᱮᱱᱟᱜᱼᱟ ᱱᱟᱦᱟᱜ᱾ ᱛᱚ ᱧᱮᱞ ᱧᱟᱢ ᱜᱮᱭᱟ ᱵᱚᱱ ᱱᱟᱦᱟᱜ, ᱠᱟᱹᱴᱤᱡ ᱤᱧ ᱩᱫᱩᱜ ᱟᱯᱮᱭᱟ ᱱᱟᱦᱟᱜ᱾ ᱧᱮᱞᱚᱜ ᱠᱟᱱᱟ, ᱱᱤᱛᱚᱜ ᱧᱤᱫᱟᱹᱜ ᱞᱟᱹᱜᱤᱫᱚᱜ᱾ ᱴᱟᱭᱤᱢ ᱥᱟᱸᱪᱤ ᱨᱮᱜᱮ ᱧᱤᱫᱟᱹᱭᱮᱱᱟ᱾ ᱛᱮᱦᱮᱧ ᱫᱚ ᱵᱟᱲᱟ ᱞᱮᱠᱟ ᱵᱟᱭ ᱪᱟᱞᱟᱜ ᱠᱟᱱᱟ, ᱵᱚᱦᱩᱛ ᱞᱮᱴ ᱮᱱᱟ᱾ ᱱᱚᱰᱮ ᱜᱮ 9 ᱵᱟᱡᱟᱭᱮᱱᱟ᱾ ᱟᱫᱚ ᱱᱤᱛᱚᱜ ᱵᱟᱝ ᱪᱟᱞᱟᱜ ᱥᱟᱱᱟ ᱠᱟᱱᱟ᱾ ᱱᱚᱜᱼᱚᱭ ᱱᱚᱰᱮ ᱥᱟᱸᱪᱤ ᱨᱮᱜᱮ ᱢᱤᱱᱟᱹᱧᱟ ᱱᱤᱛ ᱦᱚᱸ᱾ ᱚᱱᱛᱮ ᱨᱮ ᱥᱚᱦᱟᱜᱟᱱ ᱢᱮᱱᱟᱜᱼᱟ᱾ ᱚᱱᱛᱮ ᱨᱮ ᱦᱚᱲᱴᱟᱜ᱾ ᱴᱷᱤᱠ ᱜᱮᱭᱟ ᱛᱚᱵᱮ, ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱢᱟ ᱮᱱᱠᱷᱟᱱ ᱥᱟᱱᱟᱢ ᱠᱚ ᱡᱚᱦᱟᱨ ᱜᱮ᱾